ᱥᱳ ᱛᱮᱦᱮᱧᱟᱜ ᱵᱷᱤᱰᱤᱭᱳ ᱨᱮᱫᱚ ᱧᱮᱞᱟᱵᱚᱱ ᱠᱤ ᱪᱮᱱᱮᱞ ᱨᱮᱱᱟᱜ ᱧᱩᱛᱩᱢ ᱪᱮᱫ ᱞᱮᱠᱟ ᱵᱚᱱ ᱪᱤᱱᱦᱟᱹᱣᱟ, ᱯᱨᱚᱯᱷᱟᱭᱤᱞ ᱯᱷᱳᱴᱳ ᱪᱮᱫ ᱞᱮᱠᱟ ᱵᱚᱱ ᱫᱚᱦᱚᱭᱟ, ᱤᱭᱩᱴᱩᱵᱽ ᱵᱮᱱᱟᱨ ᱪᱮᱫ ᱞᱮᱠᱟ ᱵᱚᱱ ᱫᱚᱦᱚᱭᱟ, ᱤᱭᱩᱴᱩᱵᱽ ᱡᱟᱦᱟᱸ ᱪᱮᱱᱮᱞ ᱨᱮᱱᱟᱜ ᱰᱤᱥᱠᱨᱤᱯᱥᱚᱱ ᱨᱮ ᱪᱮᱫ ᱞᱮᱠᱟ ᱵᱚᱱ ᱫᱚᱦᱚᱭᱟ᱾ ᱛᱚ ᱡᱚᱛᱚ ᱠᱤᱪᱷᱩ ᱛᱮᱦᱮᱧᱟᱜ ᱵᱷᱤᱰᱤᱭᱳ ᱨᱮᱵᱚᱱ ᱧᱟᱢ ᱫᱟᱲᱮᱭᱟᱜᱼᱟ᱾ ᱛᱚ ᱤᱭᱩᱴᱩᱵᱽ ᱵᱟᱨᱮᱛᱮ ᱠᱤᱪᱷᱩ ᱡᱟᱱᱠᱟᱨᱤ ᱵᱚᱱ ᱧᱟᱢ ᱠᱮᱜᱼᱟ᱾ ᱛᱚ ᱱᱤᱭᱟᱹ ᱯᱚᱨᱮ ᱦᱩᱭᱩᱜ ᱠᱟᱱᱟ ᱪᱮᱱᱮᱞ ᱨᱮᱱᱟᱜ ᱧᱩᱛᱩᱢ, ᱭᱟᱱᱤ ᱠᱤ ᱟᱵᱚᱱ ᱡᱟᱦᱟᱸ ᱤᱭᱩᱴᱩᱵᱽ ᱪᱮᱱᱮᱞ ᱵᱚᱱ ᱵᱮᱱᱟᱣᱟ ᱚᱱᱟ ᱨᱮᱱᱟᱜ ᱪᱮᱱᱮᱞ ᱨᱮᱱᱟᱜ ᱧᱩᱛᱩᱢ᱾ ᱛᱚ ᱧᱩᱛᱩᱢ ᱪᱩᱱᱟᱹᱣ ᱞᱟᱹᱜᱤᱫ ᱪᱮᱫ ᱵᱚᱱ ᱪᱤᱠᱟᱹᱭᱟ? ᱥᱚᱵᱥᱮ ᱯᱮᱦᱞᱮ ᱡᱟᱦᱟᱸ ᱜᱮ, ᱡᱮᱥᱮ ᱵᱞᱚᱜ ᱭᱟ ᱛᱚ ᱴᱮᱠ ᱵᱷᱤᱰᱤᱭᱳ ᱡᱟᱦᱟᱸ ᱜᱮᱵᱚᱱ ᱵᱮᱱᱟᱣᱮᱫᱼᱟ, ᱥᱟᱯᱳᱡᱽ ᱢᱟᱱ ᱞᱚ ᱤᱧ ᱰᱮᱞᱤ ᱵᱞᱚᱜ ᱣᱟᱞᱟᱧ ᱞᱟᱹᱭᱮᱫᱼᱟ, ᱰᱮᱞᱤ ᱵᱞᱚᱜ ᱵᱟᱠᱷᱨᱟ ᱫᱚ ᱪᱮᱫ ᱞᱮᱠᱟ ᱵᱚᱱ ᱧᱩᱛᱩᱢ ᱵᱚᱱ ᱪᱩᱱᱟᱹᱣᱟ? ᱥᱳ ᱧᱩᱛᱩᱢ ᱚᱱᱠᱟ ᱵᱚᱱ ᱪᱩᱱᱟᱹᱣᱟ ᱠᱤ ᱦᱚᱲᱟᱜ ᱢᱚᱱᱮ ᱨᱮ ᱥᱤᱢᱯᱚᱞ ᱛᱟᱹᱨᱤᱠᱮ ᱛᱮ ᱢᱚᱱᱮ ᱨᱮ ᱛᱟᱦᱮᱱᱟ᱾ ᱡᱮᱥᱮ ᱢᱟᱱ ᱞᱚ ᱥᱟᱱᱛᱷᱟᱞᱤ ᱵᱞᱚᱜ, ᱥᱟᱱᱛᱷᱟᱞᱤ ᱵᱞᱚᱜ ᱫᱚ ᱦᱩᱭᱱᱟ ᱡᱮᱥᱮ ᱡᱚᱛᱚ ᱦᱚᱲ ᱵᱚᱱ ᱴᱷᱤᱠᱟᱹ ᱫᱟᱲᱮᱭᱟᱜᱼᱟ, ᱱᱚᱣᱟ ᱡᱤᱱᱤᱥ ᱞᱟᱹᱜᱤᱫ ᱢᱩᱠᱷᱚᱥᱛᱚ ᱵᱟᱝ ᱫᱚᱨᱠᱟᱨ᱾ ᱛᱚ ᱚᱱᱠᱟᱜᱮ ᱡᱟᱦᱟᱸ ᱪᱮᱱᱮᱞ ᱵᱚ ᱵᱮᱱᱟᱣᱟ ᱚᱱᱟ ᱥᱤᱢᱯᱚᱞ ᱛᱟᱦᱮᱸ ᱫᱚᱨᱠᱟᱨ᱾ ᱪᱮᱱᱮᱞ ᱥᱤᱢᱯᱚᱞ ᱛᱟᱦᱮᱱ ᱠᱷᱟᱡ ᱚᱰᱤᱭᱮᱱᱥ ᱢᱩᱠᱷᱚᱥᱛᱚ ᱞᱟᱹᱜᱤᱫ ᱩᱱᱟᱹᱜ ᱢᱮᱦᱱᱚᱛ ᱵᱟᱝ ᱫᱚᱨᱠᱟᱨ ᱩᱱᱠᱩᱣᱟᱜ᱾ ᱭᱟᱱᱤ ᱠᱤ ᱥᱤᱢᱯᱚᱞ ᱛᱟᱹᱨᱤᱠᱮ, ᱡᱮᱥᱮ ᱥᱟᱱᱛᱟᱞᱤ ᱵᱞᱚᱜ ᱤᱧ ᱞᱟᱹᱭ ᱠᱮᱭᱟ, ᱥᱟᱱᱛᱟᱞᱤ ᱵᱞᱚᱜ ᱥᱤᱢᱯᱚᱞ ᱛᱟᱹᱨᱤᱠᱮ ᱨᱮᱱᱟᱜ ᱧᱩᱛᱩᱢ ᱠᱟᱱᱟ, ᱮᱱᱠᱷᱟᱱ ᱱᱚᱣᱟ ᱡᱤᱱᱤᱥ ᱞᱟᱹᱜᱤᱫ ᱢᱩᱠᱷᱚᱥᱛᱚ ᱵᱟᱝ ᱫᱚᱨᱠᱟᱨ᱾ ᱛᱚ ᱟᱵᱤᱱᱟᱜ ᱡᱟᱦᱟᱸ ᱪᱮᱱᱮᱞ ᱨᱮᱱᱟᱜ ᱧᱩᱛᱩᱢ ᱛᱟᱦᱮᱸ ᱫᱚᱨᱠᱟᱨ, ᱚᱱᱟ ᱥᱤᱢᱯᱚᱞ ᱫᱚᱦᱚᱭ ᱫᱚᱨᱠᱟᱨ᱾ ᱪᱚᱞᱚ ᱛᱟᱦᱚᱞᱮ ᱢᱳᱵᱟᱭᱤᱞ ᱥᱠᱨᱤᱱ ᱵᱚᱱ ᱪᱟᱞᱟᱜᱼᱟ, ᱢᱳᱵᱟᱭᱤᱞ ᱥᱠᱨᱤᱱ ᱵᱚᱱ ᱧᱮᱞᱟ ᱠᱤ ᱮᱠᱪᱩᱭᱮᱞᱤ ᱪᱮᱫ ᱞᱮᱠᱟᱱᱟᱜ ᱧᱩᱛᱩᱢ ᱵᱚᱱ ᱫᱚᱦᱚᱭ ᱞᱮᱠᱷᱟᱡ ᱵᱮᱥᱚᱜᱼᱟ, ᱟᱨ ᱚᱱᱠᱟᱱᱟᱜ ᱥᱤᱢᱯᱚᱞ ᱛᱟᱹᱨᱤᱠᱮ ᱪᱮᱫ ᱞᱮᱠᱟ, ᱭᱟᱱᱤ ᱠᱤ ᱤᱭᱩᱱᱤᱠ ᱱᱮᱢ ᱛᱟᱦᱮᱱᱟ, ᱤᱭᱩᱱᱤᱠ ᱧᱩᱛᱩᱢ ᱛᱟᱦᱮᱱᱟ ᱚᱱᱟ ᱪᱮᱱᱮᱞ ᱨᱮᱱᱟᱜ, ᱪᱮᱫ ᱞᱮᱠᱟ ᱤᱭᱩᱱᱤᱠ ᱧᱩᱛᱩᱢ ᱛᱟᱦᱮᱱᱟ᱾ ᱛᱚ ᱪᱚᱞᱚ ᱛᱟᱦᱚᱞᱮ ᱤᱭᱩᱱᱤᱠ ᱧᱩᱛᱩᱢ, ᱯᱨᱚᱯᱷᱟᱭᱤᱞ ᱯᱷᱳᱴᱳ ᱟᱨ ᱤᱭᱩᱴᱩᱵᱽ ᱵᱮᱱᱟᱨ ᱵᱟᱨᱮ ᱛᱮᱵᱚᱱ ᱧᱮᱞᱟ᱾ ᱪᱚᱞᱚ ᱛᱟᱦᱚᱞᱮ ᱢᱳᱵᱟᱭᱤᱞ ᱥᱠᱨᱤᱱ ᱵᱚᱱ ᱥᱮᱴᱮᱨ ᱮᱱᱟ᱾ ᱛᱚ ᱞᱟᱹᱭ ᱵᱟᱲᱟᱭᱮᱫ ᱛᱟᱦᱮᱸᱫ ᱤᱧ ᱠᱤ ᱪᱮᱱᱮᱞ ᱨᱮᱱᱟᱜ ᱧᱩᱛᱩᱢ ᱪᱮᱫ ᱞᱮᱠᱟ ᱵᱚᱱ ᱪᱩᱱᱟᱹᱣᱟ, ᱟᱨ ᱪᱮᱱᱮᱞ ᱨᱮᱱᱟᱜ ᱧᱩᱛᱩᱢ ᱪᱩᱱᱟᱹᱣ ᱞᱟᱹᱜᱤᱫ ᱢᱤᱫᱴᱤᱡ ᱠᱟᱛᱷᱟ ᱵᱚᱱ ᱩᱭᱦᱟᱹᱨ ᱫᱚᱦᱚ ᱫᱚᱨᱠᱟᱨ ᱠᱤ ᱪᱮᱱᱮᱞ ᱥᱤᱢᱯᱚᱞ ᱛᱟᱦᱮᱸ ᱫᱚᱨᱠᱟᱨ᱾ ᱢᱟᱲᱟᱝ ᱦᱚᱸᱧ ᱞᱟᱹᱭᱟᱫ ᱯᱮᱭᱟ ᱠᱤ ᱪᱮᱱᱮᱞ ᱨᱮᱱᱟᱜ ᱧᱩᱛᱩᱢ ᱡᱟᱦᱟᱸ ᱛᱟᱦᱮᱱᱟ ᱚᱱᱟ ᱥᱤᱢᱯᱚᱞ ᱛᱟᱦᱮᱸ ᱫᱚᱨᱠᱟᱨ, ᱛᱟᱠᱤ ᱡᱚᱛᱚ ᱦᱚᱲ ᱴᱷᱮᱱ ᱢᱚᱱᱮ ᱨᱮ ᱛᱟᱦᱮᱱ ᱢᱟ᱾ ᱛᱚ ᱢᱤᱫᱴᱤᱡ ᱡᱤᱱᱤᱥ ᱟᱨᱚ ᱢᱤᱫᱴᱤᱡ ᱠᱚᱱᱯᱷᱟᱨᱢ ᱫᱚᱨᱠᱟᱨᱚᱜᱼᱟ ᱠᱤ ᱪᱮᱱᱮᱞ ᱨᱮᱱᱟᱜ ᱡᱟᱦᱟᱸ ᱵᱚᱱ ᱪᱩᱱᱟᱹᱣᱟ, ᱭᱟ ᱛᱚ ᱢᱟᱱ ᱞᱚ ᱱᱚᱨᱢᱟᱞ ᱵᱞᱚᱜ ᱵᱚᱱ ᱤᱭᱟᱹᱭᱮᱫᱼᱟ, ᱡᱮᱥᱮ ᱚᱲᱟᱜ ᱠᱚᱨᱮ ᱵᱚᱱ ᱛᱟᱦᱮᱱ ᱠᱟᱱᱟ, ᱱᱚᱨᱢᱟᱞ ᱵᱞᱚᱜ ᱵᱚᱱ ᱵᱮᱱᱟᱣᱮᱫᱼᱟ᱾ ᱛᱚ ᱵᱞᱚᱜ ᱨᱮᱱᱟᱜ ᱧᱩᱛᱩᱢ ᱵᱚ ᱡᱩᱫᱤ ᱵᱚᱱ ᱪᱩᱱᱟᱹᱣᱮᱫᱼᱟ, ᱮᱱᱠᱷᱟᱡ ᱚᱱᱟ ᱧᱩᱛᱩᱢ ᱱᱚᱝᱠᱟ ᱦᱚᱸ ᱦᱩᱭ ᱫᱟᱲᱮᱭᱟᱜᱼᱟ ᱠᱤ ᱚᱱᱟ ᱨᱮᱱᱟᱜ ᱰᱩᱯᱞᱤᱠᱮᱴ ᱮᱴᱟᱜᱟᱜ ᱪᱮᱱᱮᱞ ᱦᱚᱸ ᱛᱟᱦᱮᱸ ᱫᱟᱲᱮᱭᱟᱜᱼᱟ, ᱮᱴᱟᱜ ᱦᱚᱲ ᱴᱷᱮᱱ ᱦᱚᱸ ᱚᱱᱠᱟᱱᱟᱜ ᱧᱩᱛᱩᱢ ᱛᱮ ᱪᱮᱱᱮᱞ ᱛᱟᱦᱮᱸ ᱫᱟᱲᱮᱭᱟᱜᱼᱟ᱾ ᱛᱚ ᱚᱱᱟ ᱡᱤᱱᱤᱥ ᱠᱚᱱᱯᱷᱟᱨᱢ ᱞᱟᱹᱜᱤᱫ ᱤᱭᱩᱴᱩᱵᱽ ᱨᱮ ᱥᱟᱨᱪ ᱫᱚᱨᱠᱟᱨ᱾ ᱤᱭᱩᱴᱩᱵᱽ ᱨᱮ ᱡᱮᱥᱮ ᱱᱚᱨᱢᱟᱞ ᱤᱭᱩᱴᱩᱵᱽ ᱳᱯᱮᱱ ᱠᱮᱜᱼᱟ ᱵᱚᱱ ᱱᱚᱝᱠᱟ, ᱳᱯᱮᱱ ᱯᱚᱨᱮ ᱡᱟᱦᱟᱸ ᱜᱮ, ᱡᱮᱥᱮ ᱢᱟᱱ ᱞᱚ ᱥᱟᱱᱛᱷᱟᱞᱤ ᱵᱞᱚᱜ, ᱥᱟᱱᱛᱷᱟᱞᱤ ᱵᱞᱚᱜᱟᱨ, ᱢᱟᱱ ᱞᱚ ᱥᱟᱱᱛᱷᱟᱞᱤ ᱵᱞᱚᱜᱟᱨ ᱱᱚᱝᱠᱟ ᱵᱚᱱ ᱥᱟᱨᱪᱟ᱾ ᱮᱱᱠᱷᱟᱡ ᱱᱚᱝᱠᱟ ᱧᱩᱛᱩᱢ ᱛᱮ ᱦᱩᱭ ᱫᱟᱲᱮᱭᱟᱜᱼᱟ, ᱡᱟᱦᱟᱸᱭᱟᱜ ᱧᱩᱛᱩᱢ ᱛᱟᱦᱮᱸ ᱫᱟᱲᱮᱭᱟᱜᱼᱟ, ᱡᱮᱥᱮ ᱥᱟᱱᱛᱟᱞᱤ ᱵᱞᱚᱜᱟᱨ ᱟᱨᱳᱦᱤ, ᱱᱩᱭ ᱢᱤᱫᱴᱤᱡ ᱢᱮᱱᱟᱭᱟ᱾ ᱛᱚ ᱦᱩᱭ ᱫᱟᱲᱮᱭᱟᱜᱼᱟ ᱱᱚᱝᱠᱟᱱᱟᱜ ᱧᱩᱛᱩᱢ ᱛᱟᱦᱮᱸ ᱫᱟᱲᱮᱭᱟᱜᱼᱟ, ᱥᱤᱢᱯᱚᱞ ᱮᱠᱫᱚᱢ ᱥᱮᱢ ᱛᱟᱹᱨᱤᱠᱮ ᱛᱮ᱾ ᱞᱮᱠᱤᱱ ᱱᱚᱣᱟ ᱡᱤᱱᱤᱥ ᱠᱚᱱᱯᱷᱟᱨᱢ ᱟᱵᱚᱱ, ᱚᱱᱟ ᱧᱩᱛᱩᱢ ᱛᱮ ᱟᱞᱟᱜᱽ ᱪᱮᱱᱮᱞ ᱟᱨᱦᱚᱸ ᱵᱟᱹᱪᱩᱜᱼᱟ ᱥᱮ᱾ ᱛᱚ ᱤᱧ ᱢᱟᱱ ᱞᱚ ᱪᱩᱱᱟᱹᱭ ᱤᱧ ᱤᱧᱟᱹᱜ ᱱᱤᱡᱮᱭᱟᱜ ᱛᱮ, ᱡᱟᱦᱟᱸ ᱡᱮᱥᱮ ᱱᱚᱨᱢᱟᱞ ᱵᱞᱚᱜ ᱤᱧ ᱵᱮᱱᱟᱣᱟ, ᱛᱚ ᱟᱹᱛᱩ ᱵᱞᱚᱜᱟᱨ, ᱟᱹᱛᱩ ᱵᱞᱚᱜᱟᱨ, ᱱᱚᱣᱟ ᱧᱩᱛᱩᱢ ᱛᱮ ᱩᱱᱟᱹᱜ ᱪᱮᱱᱮᱞ ᱵᱟᱵᱚᱱ ᱧᱟᱢ ᱫᱟᱲᱮᱭᱟᱜᱼᱟ᱾ ᱭᱟᱱᱤ ᱠᱤ ᱡᱩᱫᱤ ᱵᱚ ᱯᱟᱱᱛᱮᱭᱟᱵᱚᱱ, ᱟᱹᱛᱩ ᱵᱞᱚᱜᱥ ᱛᱟᱦᱮᱱᱟ, ᱟᱹᱛᱩ ᱵᱞᱚᱜᱟᱨ ᱵᱟᱭ ᱛᱟᱦᱮᱱᱟ ᱱᱟᱦᱟᱜ᱾ ᱧᱮᱞ ᱵᱤᱱ, ᱟᱹᱛᱩ ᱵᱞᱚᱜᱥ ᱚᱞ ᱟᱠᱟᱱᱟ᱾ ᱛᱚ ᱢᱤᱫᱴᱤᱡ ᱡᱤᱱᱤᱥ ᱱᱚᱝᱠᱟ ᱪᱮᱱᱮᱞ ᱥᱟᱨᱪ ᱠᱟᱛᱮ ᱵᱚᱱ ᱠᱚᱱᱯᱷᱟᱨᱢᱟ ᱠᱤ ᱤᱭᱩᱴᱩᱵᱽ ᱨᱮ ᱚᱠᱟ ᱪᱮᱱᱮᱞ ᱨᱮᱱᱟᱜ ᱧᱩᱛᱩᱢ ᱥᱚᱢᱟᱱ ᱵᱟᱹᱪᱩᱜᱼᱟ᱾ ᱭᱟᱱᱤ ᱠᱤ ᱥᱟᱱᱛᱟᱞ ᱵᱞᱚᱜᱟᱨ ᱡᱟᱦᱟᱸᱧ ᱥᱟᱨᱪ ᱠᱮᱜᱼᱟ, ᱚᱱᱟ ᱧᱩᱛᱩᱢ ᱛᱮ ᱮᱴᱟᱜ ᱪᱮᱱᱮᱞ ᱵᱟᱭ ᱛᱟᱦᱮᱸᱜᱼᱟ᱾ ᱟᱹᱛᱩ ᱵᱞᱚᱜᱟᱨ ᱤᱧ ᱥᱟᱨᱪ ᱠᱮᱜᱼᱟ, ᱚᱱᱟ ᱧᱩᱛᱩᱢ ᱛᱮ ᱮᱴᱟᱜ ᱪᱮᱱᱮᱞ ᱵᱟᱭ ᱛᱟᱦᱮᱸᱜᱼᱟ᱾ ᱛᱚ ᱚᱱᱠᱟ ᱜᱮ ᱠᱚᱱᱯᱷᱟᱨᱢ ᱟᱵᱚᱱ ᱠᱤ ᱟᱹᱛᱩ ᱪᱮᱱᱮᱞ ᱡᱟᱦᱟᱸ ᱪᱮᱱᱮᱞ ᱨᱮᱱᱟᱜ ᱧᱩᱛᱩᱢ ᱜᱮ ᱡᱩᱫᱤ ᱰᱩᱯᱞᱤᱠᱮᱴ ᱵᱟᱹᱪᱩᱜᱼᱟ, ᱮᱱᱠᱷᱟᱡ ᱚᱱᱟ ᱧᱩᱛᱩᱢ ᱵᱚᱱ ᱪᱩᱱᱟᱹᱣ ᱫᱟᱲᱮᱭᱟᱜᱼᱟ᱾ ᱛᱚ ᱪᱚᱞᱚ ᱛᱟᱦᱚᱞᱮ ᱤᱭᱩᱴᱩᱵᱽ ᱪᱮᱱᱮᱞ ᱪᱮᱫ ᱞᱮᱠᱟ ᱠᱚ ᱵᱮᱱᱟᱣᱟ, ᱤᱭᱩᱴᱩᱵᱽ ᱨᱮᱵᱚᱱ ᱵᱚᱞᱚᱱᱟ᱾ ᱤᱭᱩᱴᱩᱵᱽ ᱮᱯ ᱛᱟᱦᱮᱸ ᱫᱚᱨᱠᱟᱨ ᱟᱵᱤᱱ ᱴᱷᱮᱱ, ᱡᱚᱛᱚ ᱦᱚᱲ ᱴᱷᱮᱱ ᱜᱮ ᱛᱟᱦᱮᱱ ᱜᱮᱭᱟ᱾ ᱤᱱᱟᱹ ᱯᱚᱨᱮ ᱨᱟᱭᱤᱴ ᱥᱟᱭᱤᱰ ᱦᱟᱱᱮ ᱧᱮᱞᱚᱜ ᱠᱟᱱ ᱪᱚᱴ ᱩᱛᱟᱹᱨ ᱨᱮ, ᱡᱚᱡᱚᱢ ᱫᱷᱟᱨᱮ ᱮᱠᱫᱚᱢ ᱪᱚᱴ ᱩᱛᱟᱹᱨ ᱨᱮ, ᱱᱚᱰᱮ ᱵᱚᱱ ᱫᱟᱵᱟᱣᱟ᱾ ᱤᱱᱟᱹ ᱯᱚᱨᱮ your channel, ᱱᱚᱣᱟ ᱧᱮᱞ ᱵᱤᱱ, ᱱᱤᱝᱠᱟᱹ ᱧᱮᱞᱚᱜᱼᱟ ᱱᱟᱦᱟᱜ᱾ ᱡᱩᱫᱤ ᱟᱹᱵᱤᱱᱟᱜ ᱪᱮᱫ ᱧᱩᱛᱩᱢ ᱛᱮ ᱤᱢᱮᱞ ᱟᱭᱰᱤ ᱵᱤᱱ ᱡᱷᱤᱡ ᱟᱠᱟᱫᱼᱟ, ᱚᱱᱟ ᱱᱟᱦᱟᱜ ᱟᱹᱵᱤᱱᱟᱜ ᱧᱩᱛᱩᱢ ᱫᱮᱠᱷᱟᱜᱼᱟ, ᱞᱮᱠᱤᱱ ᱱᱚᱣᱟ ᱨᱮ ᱪᱮᱱᱮᱞ ᱵᱟᱝ ᱡᱷᱤᱡ ᱟᱠᱟᱱᱟ᱾ ᱛᱚ ᱱᱚᱰᱮ ᱧᱩᱛᱩᱢ ᱢᱮᱱᱟᱜᱼᱟ, ᱱᱮᱢ ᱨᱮ ᱱᱚᱰᱮ ᱵᱚᱱ ᱫᱟᱵᱟᱣᱟ ᱟᱨ ᱟᱹᱛᱩ ᱵᱞᱚᱜᱟᱨ, ᱟᱹᱛᱩ ᱵᱞᱚᱜᱟᱨ ᱤᱧ ᱚᱞ ᱠᱮᱜᱼᱟ᱾ ᱱᱚᱣᱟ ᱧᱩᱛᱩᱢ ᱛᱮ ᱪᱮᱱᱮᱞ ᱱᱟᱦᱟᱜ ᱡᱷᱤᱡᱩᱜᱼᱟ, ᱟᱹᱛᱩ ᱵᱞᱚᱜᱟᱨ᱾ ᱛᱚ ᱱᱚᱰᱮ ᱠᱨᱤᱭᱮᱴ ᱪᱮᱱᱮᱞ ᱵᱚᱱ ᱫᱟᱵᱟᱣᱟ᱾ ᱱᱚᱣᱟ ᱯᱨᱚᱯᱷᱟᱭᱤᱞ ᱵᱚᱱ ᱪᱟᱞᱟᱜᱼᱟ, your channel ᱵᱚᱱ ᱪᱟᱞᱟᱜᱼᱟ, ᱱᱚᱣᱟ ᱯᱨᱚᱯᱷᱟᱭᱤᱞ ᱵᱚᱱ ᱪᱟᱞᱟᱜᱼᱟ, your channel ᱵᱚᱱ ᱪᱟᱞᱟᱜᱼᱟ᱾ ᱱᱚᱣᱟ ᱛᱟᱨᱟᱝ ᱪᱮᱱᱮᱞ ᱨᱮᱱᱟᱜ ᱧᱩᱛᱩᱢ ᱥᱮᱴ ᱟᱠᱟᱱᱟ᱾ ᱱᱤᱭᱟᱹ ᱯᱚᱨᱮ ᱵᱚᱱ ᱪᱮᱫ ᱵᱚᱱ ᱪᱤᱠᱟᱹᱭᱟ? ᱯᱨᱚᱯᱷᱟᱭᱤᱞ ᱟᱨ ᱤᱭᱩᱴᱩᱵᱽ ᱵᱮᱱᱟᱨ ᱵᱚᱱ ᱵᱮᱱᱟᱣᱟ᱾ ᱚᱱᱟ ᱞᱟᱹᱜᱤᱫ ᱪᱮᱫ ᱵᱚᱱ ᱪᱤᱠᱟᱹᱭᱟ? ᱧᱮᱞᱟᱵᱚᱱ ᱚᱠᱟᱨᱮ ᱪᱮᱫ ᱞᱮᱠᱟ ᱫᱚᱨᱠᱟᱨᱚᱜ ᱠᱟᱱᱟ᱾ ᱱᱚᱣᱟ ᱱᱚᱰᱮ ᱯᱨᱚᱯᱷᱟᱭᱤᱞ ᱵᱮᱱᱟᱣ, ᱱᱚᱰᱮ ᱯᱨᱚᱯᱷᱟᱭᱤᱞ ᱫᱚᱨᱠᱟᱨᱚᱜᱼᱟ ᱟᱨ ᱱᱚᱣᱟ ᱱᱚᱰᱮ ᱵᱮᱠᱜᱨᱟᱣᱩᱱᱰ, ᱡᱟᱦᱟᱸ ᱤᱭᱩᱴᱩᱵᱽ ᱵᱮᱱᱟᱨ ᱵᱚᱱ ᱞᱟᱹᱭᱟ᱾ ᱛᱚ ᱥᱚᱵᱥᱮ ᱯᱮᱦᱞᱮ ᱱᱤᱭᱟᱹ ᱵᱚᱱ ᱠᱟᱹᱢᱤᱭᱟ ᱠᱤ ᱟᱵᱚᱱ ᱴᱷᱮᱱ ᱢᱤᱫᱴᱤᱡ ᱯᱤᱠᱥᱮᱞ ᱞᱮᱵ ᱮᱯ ᱛᱟᱦᱮᱸ ᱫᱚᱨᱠᱟᱨ᱾ ᱜᱩᱜᱚᱞ ᱯᱞᱮ ᱥᱴᱳᱨ ᱨᱮᱜᱮ ᱯᱤᱠᱥᱮᱞ ᱞᱮᱵ ᱮᱯ ᱛᱟᱦᱮᱱᱟ᱾ ᱛᱚ ᱯᱞᱮ ᱥᱴᱳᱨ ᱵᱚᱱ ᱪᱟᱞᱟᱜᱼᱟ, ᱱᱚᱰᱮ ᱵᱚᱱ ᱥᱟᱨᱪᱟ ᱯᱤᱠᱥᱮᱞ ᱞᱮᱵ᱾ ᱥᱟᱨᱪ ᱯᱚᱨᱮ ᱱᱤᱝᱠᱟᱹ ᱧᱮᱞᱚᱜ ᱠᱟᱱᱟ ᱯᱤᱠᱥᱮᱞ ᱞᱮᱵ, ᱡᱟᱦᱟᱸ ᱥᱮᱠᱮᱱᱰ ᱞᱟᱭᱤᱱ ᱧᱮᱞᱚᱜ ᱠᱟᱱᱟ ᱯᱤᱠᱪᱟᱨ ᱮᱰᱤᱴᱟᱨ, ᱯᱤᱠᱥᱮᱞ ᱞᱮᱵ ᱱᱚᱣᱟ ᱫᱚ᱾ ᱛᱚ ᱯᱤᱠᱪᱟᱨ ᱮᱰᱤᱴᱟᱨ ᱧᱩᱛᱩᱢ ᱠᱚ ᱪᱮᱧᱡᱽ ᱟᱠᱟᱫᱼᱟ᱾ ᱛᱚ ᱱᱚᱣᱟ ᱟᱵᱤᱱ ᱴᱷᱮᱱ ᱤᱱᱥᱴᱚᱞ ᱛᱟᱦᱮᱸ ᱫᱚᱨᱠᱟᱨ, ᱤᱧ ᱯᱮᱦᱞᱮ ᱥᱮ ᱤᱧ ᱤᱱᱥᱴᱚᱞ ᱫᱚᱦᱚ ᱞᱮᱫ ᱛᱟᱦᱮᱸᱫ᱾ ᱛᱚ ᱳᱯᱮᱱ ᱱᱚᱰᱮᱧ ᱫᱟᱵᱟᱣᱟ᱾ ᱤᱱᱟᱹ ᱯᱚᱨᱮ ᱱᱚᱝᱠᱟ ᱰᱤᱯᱷᱚᱞᱴ ᱵᱤᱱ ᱧᱮᱞᱟ, ᱭᱟᱱᱤ ᱠᱤ ᱱᱚᱝᱠᱟ ᱧᱮᱞᱚᱜᱼᱟ ᱱᱟᱦᱟᱜ᱾ ᱛᱚ ᱱᱚᱣᱟ ᱱᱮᱛᱟᱨ ᱴᱮᱠᱥᱴ ᱦᱩᱭᱱᱟ, ᱱᱚᱣᱟ ᱵᱮᱠᱜᱨᱟᱣᱩᱱᱰ, ᱭᱟᱱᱤ ᱠᱤ ᱱᱚᱣᱟ ᱰᱤᱯᱷᱚᱞᱴ ᱥᱟᱭᱤᱡᱽ ᱢᱮᱱᱟᱜᱼᱟ, 1:1 ᱥᱟᱭᱤᱡᱽ ᱢᱮᱱᱟᱜᱼᱟ, ᱡᱟᱦᱟᱸ ᱤᱢᱮᱡᱽ ᱥᱟᱭᱤᱡᱽ ᱢᱮᱱᱟᱜᱼᱟ ᱥᱮ᱾ 1:1 ᱥᱟᱭᱤᱡᱽ ᱫᱚ ᱮᱠᱪᱩᱭᱮᱞᱤ ᱯᱨᱚᱯᱷᱟᱭᱤᱞ ᱯᱤᱠᱪᱟᱨ ᱵᱟᱠᱷᱨᱟ ᱛᱟᱦᱮᱱᱟ, ᱡᱟᱦᱟᱸ ᱤᱭᱩᱴᱩᱵᱽ ᱨᱮᱱᱟᱜ ᱯᱨᱚᱯᱷᱟᱭᱤᱞ ᱯᱤᱠᱪᱟᱨ ᱛᱟᱦᱮᱱᱟ ᱥᱮ, ᱮᱠᱪᱩᱭᱮᱞᱤ ᱚᱱᱟ ᱥᱟᱭᱤᱡᱽ ᱵᱟᱠᱷᱨᱟ ᱠᱟᱱᱟ᱾ ᱛᱚ ᱥᱚᱵᱥᱮ ᱯᱮᱦᱞᱮ ᱤᱭᱩᱴᱩᱵᱽ ᱯᱨᱚᱯᱷᱟᱭᱤᱞ ᱵᱚᱱ ᱵᱮᱱᱟᱣᱟ ᱟᱛᱩ ᱵᱞᱚᱜᱟᱨ ᱧᱩᱛᱩᱢ ᱛᱮ᱾ ᱛᱚ ᱱᱚᱣᱟ ᱮᱠᱪᱩᱭᱮᱞᱤ, ᱟᱪᱪᱷᱟ, ᱮᱠᱪᱩᱭᱮᱞᱤ ᱛᱟᱦᱮᱱᱟ ᱱᱚᱣᱟ ᱫᱚ, ᱱᱚᱣᱟ ᱨᱮᱧ ᱚᱞᱟ ᱟᱛᱩ᱾ ᱤᱱᱟᱹ ᱯᱚᱨᱮ ᱱᱚᱣᱟ ᱨᱮᱱᱟᱜ ᱴᱮᱠᱥᱴ ᱨᱮᱱᱟᱜ ᱡᱟᱦᱟᱸ ᱥᱟᱭᱤᱡᱽ ᱛᱟᱦᱮᱱᱟ, ᱭᱟᱱᱤ ᱠᱤ ᱱᱚᱣᱟ ᱨᱮ ᱴᱮᱠᱥᱴ ᱥᱟᱭᱤᱡᱽ ᱪᱮᱫ ᱞᱮᱠᱟ ᱵᱚᱱ ᱪᱮᱧᱡᱟ᱾ ᱟᱛᱩ ᱦᱩᱭᱱᱟ ᱱᱤᱭᱟᱹ ᱨᱮᱱᱟᱜ᱾ ᱟᱪᱪᱷᱟ, ᱮᱠᱪᱩᱭᱮᱞᱤ ᱱᱚᱣᱟ ᱰᱚᱵᱚᱞ ᱵᱚᱱ ᱤᱭᱟᱹᱭᱟ, ᱰᱩᱯᱞᱤᱠᱮᱴ ᱵᱚᱱ ᱵᱮᱱᱟᱣᱟ᱾ ᱤᱱᱟᱹ ᱯᱚᱨᱮ ᱱᱚᱣᱟ ᱫᱚ ᱵᱞᱚᱜᱟᱨ ᱵᱚᱱ ᱚᱞᱟ ᱱᱚᱰᱮ, ᱰᱩᱯᱞᱤᱠᱮᱴ ᱵᱮᱱᱟᱣ ᱯᱚᱨᱮ ᱵᱞᱚᱜᱟᱨ᱾ ᱳᱠᱮ, ᱦᱩᱭᱱᱟ᱾ ᱮᱠᱪᱩᱭᱮᱞᱤ ᱱᱚᱣᱟ ᱥᱟᱭᱤᱡᱽ ᱠᱟᱹᱴᱤᱡ ᱫᱷᱟᱨᱟ ᱥᱮᱬᱟ ᱧᱚᱜ ᱮᱱᱟ, ᱱᱚᱰᱮ ᱪᱷᱳᱴᱟᱭᱟᱵᱚᱱ, ᱱᱤᱝᱠᱟᱹ ᱵᱚᱱ ᱵᱮᱱᱟᱣᱟ᱾